ᱠᱟᱠᱩ᱾ ᱠᱟᱠᱩ᱾ ᱦᱚᱸ᱾ ᱤᱭᱟᱹ᱾ ᱠᱟᱠᱩ᱾ ᱦᱚᱸ᱾ ᱵᱷᱩ᱾ ᱠᱟᱠᱩ᱾ ᱦᱚᱸ᱾ ᱞᱟᱹᱭ ᱢᱮ, ᱤᱭᱟᱹ, ᱢᱮᱫ᱾ ᱢᱮᱫ᱾ ᱦᱚᱸ᱾ ᱢᱮᱫ᱾ ᱥᱮᱛᱟ᱾ ᱛᱟ᱾ ᱵᱷᱩ᱾ ᱛᱟ᱾ ᱵᱷᱩ᱾ ᱛᱟ᱾ ᱵᱷᱩ, ᱵᱷᱩ᱾ ᱵᱷᱩ᱾ ᱦᱚᱸ᱾ ᱵᱷᱩ᱾ ᱥᱩᱠᱨᱤ᱾ ᱟᱨ ᱯᱮᱲᱟ ᱠᱚᱢᱟ ᱡᱚᱛᱚ ᱠᱚ ᱪᱟᱞᱟᱣ ᱪᱟᱵᱟ ᱟᱠᱟᱱᱟ, ᱟᱞᱮ ᱜᱮ ᱯᱮᱲᱟ ᱢᱮᱱᱟᱜ ᱞᱮᱭᱟ᱾ ᱱᱩᱭ ᱦᱤᱞᱤ ᱢᱮᱱᱟᱭᱟ ᱵᱟᱹᱦᱩ᱾ ᱦᱟᱭ ᱢᱮ᱾ ᱵᱟᱨ ᱠᱟᱛᱷᱟ ᱞᱟᱹᱭ ᱢᱮ, ᱪᱮᱫ ᱞᱮᱠᱟ ᱦᱚᱞᱟ ᱤᱱᱡᱚᱭ ᱦᱩᱭᱱᱟ? ᱤᱧ ᱫᱟᱫᱟ ᱵᱟᱯᱞᱟ ᱚᱲᱟᱜ ᱞᱮ ᱦᱮᱡ ᱟᱠᱟᱱᱟ, ᱢᱟᱢᱚ ᱚᱲᱟᱜ᱾ ᱚ ᱦᱚᱸ᱾ ᱵᱟᱯᱞᱟᱭ ᱠᱟᱱᱟᱞᱮ ᱤᱧ ᱫᱟᱫᱟ᱾ ᱟᱹᱰᱤ ᱠᱷᱩᱥᱤ, ᱦᱚᱞᱟ ᱫᱚᱢᱮ ᱞᱮ ᱮᱱᱮᱡ ᱠᱮᱜᱼᱟ᱾ ᱯᱮᱲᱟ ᱠᱚᱠᱚ ᱦᱮᱡ ᱠᱟᱱᱟ, ᱤᱧ ᱛᱟᱠᱚ᱾ ᱡᱚᱦᱟᱨ ᱜᱮ ᱜᱟᱛᱮ ᱠᱚ, ᱟᱨ ᱢᱤᱫᱴᱮᱱ ᱱᱟᱣᱟ ᱤᱱᱴᱟᱨᱮᱥᱴᱤᱝ ᱵᱞᱚᱜ ᱨᱮ᱾ ᱛᱚᱵᱮ ᱛᱮᱦᱮᱧ ᱫᱚ ᱦᱮᱡ ᱦᱩᱭ ᱟᱠᱟᱱᱟ ᱱᱚᱣᱟ ᱠᱩᱢᱤᱨᱢᱩᱲᱤ ᱟᱹᱛᱩ ᱨᱮᱱᱟᱜ ᱱᱟᱹᱭ ᱜᱷᱟᱴ ᱥᱮᱫ᱾ ᱟᱨ ᱪᱮᱫ ᱞᱟᱹᱜᱤᱫ ᱞᱮ ᱦᱮᱡ ᱟᱠᱟᱱᱟ, ᱚᱱᱟ ᱫᱚ ᱱᱟᱦᱟᱜ ᱵᱟᱹᱧ ᱞᱟᱹᱭ ᱟᱯᱮ ᱠᱟᱱᱟ᱾ ᱦᱟᱹᱠᱩ ᱥᱟᱵ ᱫᱚ ᱵᱟᱝ, ᱮᱭᱥᱮ ᱜᱷᱩᱨᱟ ᱜᱷᱩᱨᱤ᱾ ᱟᱨ ᱪᱮᱫ ᱢᱚᱥᱛ ᱱᱟᱡᱟᱨᱟ ᱠᱟᱱᱟ᱾ ᱥᱟᱵᱚᱱ ᱠᱚ ᱵᱟᱞᱮ ᱟᱹᱜᱩ ᱞᱮᱫᱼᱟ ᱥᱮ, ᱵᱟᱠᱷᱟᱱ ᱩᱢ ᱛᱟᱨᱟ ᱦᱩᱭ ᱠᱚᱜᱼᱟ᱾ ᱟᱨ ᱡᱟᱭᱜᱟ ᱫᱚ ᱰᱮᱧᱡᱟᱨ ᱧᱚᱜ ᱜᱮᱭᱟ ᱵᱷᱟᱹᱭ, ᱱᱚᱜᱼᱚ ᱱᱚᱝᱠᱟ ᱡᱟᱸᱜᱟ ᱠᱚ ᱦᱚᱲᱮᱫᱚᱜᱼᱟ᱾ ᱛᱚᱵᱮ ᱜᱟᱛᱮ ᱠᱚ, ᱱᱤᱛᱚᱜ ᱱᱟᱹᱭ ᱫᱷᱟᱨᱮ ᱠᱷᱚᱱ ᱱᱚᱜᱼᱚ ᱱᱚᱝᱠᱟ ᱪᱟᱞᱟᱜ ᱦᱩᱭᱩᱜ ᱠᱟᱱᱟ, ᱟᱹᱰᱤ ᱨᱤᱥᱠ ᱜᱮᱭᱟ᱾ ᱡᱩᱫᱤ ᱡᱟᱸᱜᱟ ᱪᱤᱠᱤᱡ ᱟᱠᱟᱱᱟ ᱥᱮ, ᱤᱧ ᱦᱚᱸ ᱪᱟᱞᱟᱜᱼᱟ, ᱯᱷᱳᱱ ᱦᱚᱸ ᱪᱟᱞᱟᱜᱼᱟ᱾ ᱱᱚᱰᱮ ᱪᱮᱫ ᱞᱮᱠᱟ? ᱴᱷᱤᱠ ᱜᱮᱭᱟ ᱥᱤᱱ ᱠᱚ? ᱱᱚᱰᱮ ᱫᱚ ᱧᱮᱞ ᱫᱟᱲᱮᱭᱟᱜᱼᱟ ᱯᱮ, ᱱᱚᱰᱮ ᱫᱚ ᱥᱟᱛ ᱵᱩᱦᱱᱤ ᱠᱚ ᱩᱢᱩᱜ ᱛᱟᱦᱮᱱᱟ᱾ ᱟᱨ ᱚᱱᱮ ᱫᱷᱤᱨᱤ ᱠᱚ ᱢᱮᱱᱟᱜᱼᱟ᱾ ᱯᱤᱠᱱᱤᱠ ᱦᱚᱸ ᱱᱟᱜ ᱱᱚᱰᱮ ᱜᱮ ᱦᱮᱡ ᱦᱩᱭᱩᱜᱼᱟ ᱱᱟᱦᱟᱜ᱾ ᱮ ᱠᱩᱢᱟᱹᱝ, ᱠᱩᱢᱟᱹᱝ ᱭᱟ, ᱩᱱᱤ ᱧᱮᱞ ᱫᱟᱲᱮᱭᱟᱭ ᱠᱟᱱᱟ ᱯᱮ, ᱩᱱᱤ ᱫᱚ ᱠᱩᱢᱟᱹᱝ ᱠᱟᱱᱟᱭ᱾ ᱛᱤᱨᱤᱞ ᱫᱟᱨᱮ ᱨᱮ ᱛᱤᱨᱤᱞ ᱵᱤᱞᱤ ᱟᱠᱟᱱ᱾ ᱵᱤᱞᱤ ᱟᱠᱟᱱᱟ ᱥᱮ? ᱟᱹᱣᱨᱤ ᱵᱤᱞᱤᱜᱼᱟ, ᱢᱟᱱᱮ ᱡᱚ ᱠᱟᱱᱟ᱾ ᱡᱚ ᱠᱟᱱᱟ, ᱴᱷᱤᱠ᱾ ᱱᱚᱜᱼᱚ ᱱᱚᱝᱠᱟ᱾ ᱱᱚᱣᱟ ᱫᱚᱠᱚ ᱢᱮᱱᱟ ᱢᱟᱨᱟᱝ ᱜᱟᱰᱟ, ᱢᱟᱱᱮ ᱱᱟᱹᱭ, ᱥᱚᱨᱱ ᱨᱮᱠᱷᱟ, ᱡᱷᱟᱲᱠᱷᱚᱸᱰ ᱨᱮᱱᱟᱜ one of the most famous ᱜᱟᱰᱟ ᱠᱟᱱᱟ᱾ ᱟᱨ ᱫᱩᱱᱤᱭᱟᱹ ᱨᱮ ᱚᱠᱟ ᱜᱟᱰᱟ ᱨᱮᱦᱚᱸ ᱥᱚᱱᱟ ᱫᱚ ᱵᱟᱭ ᱧᱟᱢᱚᱜᱼᱟ, ᱞᱮᱠᱤᱱ ᱟᱞᱮᱭᱟᱜ ᱜᱟᱰᱟ ᱨᱮ ᱥᱚᱱᱟ ᱧᱟᱢᱚᱜᱼᱟ᱾ ᱮ ᱠᱩᱢᱟᱹᱝ, ᱞᱟᱹᱭ ᱢᱮᱭᱟ, ᱨᱟᱡᱟ ᱵᱞᱚᱜᱟᱨ᱾ ᱪᱮᱫ ᱞᱮᱠᱟ ᱦᱚᱞᱟ, ᱪᱮᱫ ᱞᱮᱠᱟ ᱢᱚᱡᱟ ᱦᱩᱭᱱᱟ ᱥᱮ ᱵᱟᱝᱟ? ᱦᱚᱞᱟ ᱢᱚᱡᱟ ᱦᱩᱭᱮᱱ ᱜᱮᱭᱟ ᱤᱱᱠᱟᱹ᱾ ᱛᱤᱱᱟᱹᱜ ᱥᱟᱸᱜᱟᱛ ᱠᱩᱲᱤᱢ ᱚᱨ ᱞᱟᱜ ᱠᱚᱣᱟ? ᱚᱨ ᱞᱮᱫ ᱠᱚᱜᱮᱧ ᱰᱷᱮᱨ ᱜᱮ᱾ ᱰᱷᱮᱨ ᱜᱮ? ᱦᱮᱸ᱾ ᱣᱟᱣ, ᱨᱟᱡᱟ, ᱤᱧᱡᱤᱱ ᱠᱟᱱ ᱜᱮᱭᱟᱢ, ᱦᱮᱸ, ᱯᱟᱣᱟᱨᱯᱷᱩᱞ ᱤᱧᱡᱤᱱ᱾ ᱟᱸᱡᱚᱢ ᱯᱮ ᱜᱟᱛᱮ ᱠᱚ, ᱱᱚᱣᱟ ᱫᱚ ᱢᱟᱱᱮ ᱱᱚᱝᱠᱟᱱ ᱠᱷᱟᱛᱨᱟ ᱡᱟᱭᱜᱟ ᱨᱮ ᱢᱮᱱᱟᱜ ᱞᱮᱭᱟ ᱥᱮ, ᱢᱟᱱᱮ ᱮᱠ ᱛᱚ ᱧᱮᱞ ᱛᱮᱢᱟ ᱧᱮᱞ ᱫᱟᱲᱮᱭᱟᱜ ᱠᱟᱱ ᱜᱮᱭᱟ ᱯᱮ, ᱱᱚᱝᱠᱟ ᱠᱷᱟᱛᱨᱟ ᱜᱮᱭᱟ, ᱩᱵᱟᱹᱲ ᱠᱷᱟᱵᱟᱲ ᱜᱮᱭᱟ᱾ ᱟᱫᱚ ᱢᱟᱱᱮ ᱱᱚᱰᱮ ᱫᱚ ᱵᱚᱸᱜᱟ ᱦᱚᱸᱠᱚ ᱛᱟᱦᱮᱱ ᱛᱟᱦᱮᱱᱟ᱾ ᱟᱨ ᱡᱟᱦᱟᱸ ᱞᱮᱠᱟᱧ ᱫᱮᱠᱷᱟᱣ ᱟᱯᱮ ᱠᱟᱱ ᱛᱟᱦᱮᱱᱟ, ᱱᱚᱜᱼᱚ ᱱᱚᱰᱮ ᱫᱚ ᱥᱟᱛ ᱵᱩᱦᱱᱤ ᱠᱚ ᱩᱢᱩᱜ ᱛᱟᱦᱮᱱᱟ, ᱢᱟᱱᱮ ᱥᱟᱛᱴᱤ ᱦᱚᱯᱚᱱ ᱮᱨᱟ ᱠᱚ ᱛᱟᱦᱮᱸᱭᱟ ᱢᱤᱫ ᱦᱚᱲ ᱨᱮᱱ ᱱᱟᱦᱟᱜ, ᱩᱱᱤ ᱵᱚᱸᱜᱟ ᱠᱚᱲᱟ ᱨᱮᱱ ᱱᱟᱦᱟᱜ᱾ ᱟᱫᱚ ᱱᱚᱰᱮ ᱜᱮᱠᱚ ᱩᱢᱩᱜ ᱛᱟᱦᱮᱱᱟ᱾ ᱟᱫᱚ ᱱᱚᱜᱼᱚᱭ ᱤᱥᱠᱤᱨ ᱫᱷᱤᱨᱤ ᱠᱚ ᱢᱮᱱᱟᱜ ᱜᱮᱭᱟ, ᱟᱨ ᱱᱚᱰᱮ ᱫᱚ ᱩᱞᱴᱟᱹ ᱛᱮ ᱫᱟᱜ ᱤᱭᱟᱹ ᱞᱤᱸᱜᱤᱜᱼᱟ᱾ ᱦᱟᱱᱛᱮ ᱠᱷᱚᱱ ᱫᱟᱜ ᱦᱤᱡᱩᱜ ᱠᱟᱱᱟ, ᱥᱚᱡᱷᱮ ᱫᱚ ᱱᱚᱛᱮ ᱫᱚ ᱵᱟᱭ ᱪᱟᱞᱟᱜᱼᱟ, ᱱᱮᱜᱼᱮ ᱱᱚᱛᱮ ᱟᱬᱜᱚᱱ ᱠᱟᱱᱟ, ᱱᱚᱜᱼᱚ ᱱᱚᱛᱮ᱾ ᱪᱮᱫᱟᱜ ᱚᱸᱰᱮ ᱞᱟᱹᱭᱟᱠᱚ ᱚᱸᱰᱮ ᱢᱟᱲᱟᱝ ᱥᱮᱫᱟᱭ ᱵᱚᱸᱜᱟ ᱰᱮᱢ ᱠᱚ ᱵᱮᱱᱟᱣ ᱞᱟᱜᱼᱟ, ᱦᱮᱸ ᱥᱮ? ᱟᱨ ᱚᱸᱰᱮ ᱠᱷᱚᱱ ᱢᱟᱪᱷᱞᱤ ᱰᱟᱭ ᱛᱟᱦᱮᱱᱟᱠᱚ, ᱟᱨ ᱦᱟᱹᱠᱩ ᱠᱚᱠᱚ ᱵᱟᱹᱲᱥᱤ ᱵᱟᱲᱟ ᱠᱚ ᱛᱟᱦᱮᱱᱟ᱾ ᱟᱫᱚ ᱫᱟᱜ ᱫᱚ ᱱᱚᱜᱼᱚ ᱱᱚᱝᱠᱟ ᱱᱚᱛᱮ ᱜᱮ ᱪᱟᱞᱟᱜᱼᱟ᱾ ᱟᱫᱚ ᱱᱚᱣᱟ ᱜᱮ ᱟᱹᱰᱤ ᱠᱷᱟᱛᱨᱟ ᱜᱟᱰᱟ ᱠᱟᱱᱟ᱾ ᱟᱫᱚ ᱯᱤᱠᱱᱤᱠ ᱨᱮᱱᱟᱜ ᱦᱤᱡᱩᱜ ᱟᱵᱚ, 2024 ᱨᱮᱱᱟᱜ ᱱᱚᱣᱟ ᱡᱟᱦᱟᱸ ᱯᱮᱦᱞᱟ ᱫᱤᱱ, 1 ᱡᱟᱱᱩᱣᱟᱨᱤ ᱨᱮ᱾ ᱟᱨ ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱱᱩᱭ ᱠᱩᱢᱟᱹᱝ ᱠᱚᱲᱟ ᱢᱮᱱᱟᱭᱟ ᱱᱟᱦᱟᱜ, ᱨᱟᱡᱟ ᱵᱞᱚᱜᱥ, ᱱᱩᱭᱟᱜ ᱵᱞᱚᱜ ᱪᱮᱱᱮᱞ ᱥᱟᱵᱥᱠᱨᱟᱭᱤᱵ ᱠᱟᱜ ᱯᱮ᱾ ᱟᱹᱰᱤ ᱠᱷᱟᱛᱨᱟ ᱠᱷᱟᱛᱨᱟ ᱵᱞᱚᱜ ᱵᱮᱱᱟᱣᱟ᱾ ᱵᱟᱨ ᱠᱟᱛᱷᱟ ᱞᱟᱹᱭ ᱢᱮ᱾ ᱦᱮᱸ? ᱦᱮᱸ? ᱪᱮᱫ ᱵᱟᱢ ᱞᱟᱹᱭᱟ? ᱴᱷᱤᱠ ᱜᱮᱭᱟ, ᱛᱟᱦᱚᱞᱮ ᱱᱤᱛᱚᱜ ᱫᱚ ᱤᱧ ᱪᱟᱞᱟᱜ ᱠᱟᱱᱟᱞᱮ ᱚᱲᱟᱜ ᱥᱮᱫ ᱜᱮ᱾ ᱩᱱᱤ ᱧᱮᱞ ᱫᱟᱲᱮᱭᱟᱯᱮ, ᱱᱩᱭ ᱫᱟᱫᱟ ᱱᱟᱥᱛᱟᱜ ᱠᱚ ᱦᱚᱦᱚᱣᱟᱞᱮ ᱠᱟᱱᱟ᱾ ᱪᱚ ᱛᱚᱵᱮ ᱦᱟᱱᱛᱮ ᱨᱮᱵᱚᱱ ᱧᱟᱯᱟᱢᱟ᱾ ᱦᱟᱯᱮ, ᱱᱤᱛᱚᱜ ᱫᱚ ᱪᱟᱞᱟᱜ ᱦᱩᱭᱩᱜ ᱠᱟᱱᱟ ᱡᱟᱦᱟᱸ ᱨᱮ ᱵᱟᱯᱞᱟ ᱚᱲᱟᱜ ᱦᱩᱭᱩᱜ ᱠᱟᱱ ᱛᱟᱦᱮᱱᱟ᱾ ᱟᱨ ᱱᱚᱰᱮ ᱢᱟᱛᱠᱚᱢ ᱫᱟᱨᱮ ᱢᱮᱱᱟᱜᱼᱟ᱾ ᱮ ᱦᱮ, ᱱᱚᱰᱮ ᱢᱤᱫᱴᱟᱝ ᱡᱤᱱᱤᱥ, ᱢᱤᱫᱴᱟᱝ ᱫᱚ ᱵᱟᱝ, ᱥᱟᱛᱴᱤ ᱡᱤᱱᱤᱥ ᱤᱧ ᱧᱮᱞ ᱠᱮᱜᱼᱟ᱾ ᱮᱠ, ᱫᱳ, ᱛᱤᱱ, ᱪᱟᱨ, ᱯᱟᱸᱪ, ᱪᱷᱮ, ᱥᱟᱛ᱾ ᱢᱟᱱᱮ ᱱᱚᱰᱮ ᱫᱚ ᱥᱟᱛ ᱵᱩᱦᱱᱤ ᱠᱚ ᱛᱟᱦᱮᱱᱟ ᱥᱮ ᱚᱱᱛᱮ ᱨᱮ, ᱚᱱᱛᱮ ᱨᱮᱜᱮ ᱱᱟᱦᱟᱜ ᱚᱲᱟᱜ ᱢᱮᱱᱟᱜᱼᱟ, ᱦᱟᱸᱰᱮ ᱫᱚᱠᱚ ᱩᱢᱩᱜ ᱛᱟᱦᱮᱱᱟ᱾ ᱟᱨ ᱱᱚᱣᱟ ᱢᱟᱛᱠᱚᱢ ᱫᱟᱨᱮ ᱞᱟᱛᱟᱨ ᱨᱮᱠᱚ ᱠᱷᱤᱞᱰᱩ ᱠᱷᱟᱢᱲᱟᱜᱼᱟ᱾ ᱟᱨ ᱱᱚᱰᱮ ᱠᱚᱢᱞᱟ ᱠᱚ ᱫᱚᱦᱚ ᱟᱠᱟᱫᱼᱟ ᱱᱟᱦᱟᱜ᱾ ᱱᱚᱜᱼᱚᱭ ᱫᱮᱠᱷᱟᱣ ᱫᱟᱲᱮᱭᱟᱯᱮ ᱠᱟᱹᱱᱟᱹᱧ, 1, 2, 3, 4, 5, 6, 7᱾ ᱢᱟᱱᱮ ᱡᱟᱦᱟᱸᱭ ᱠᱚ ᱥᱟᱛ ᱵᱚᱭᱦᱟ ᱢᱮᱱᱟᱜ ᱯᱮᱭᱟ, ᱦᱮᱡ ᱫᱟᱲᱮᱭᱟᱜᱼᱟ ᱯᱮ ᱱᱚᱛᱮ᱾ ᱟᱨ ᱫᱚᱢᱮ ᱨᱮᱸᱜᱮᱡ ᱠᱟᱱᱟ, ᱦᱚᱞᱟ ᱟᱹᱰᱤ ᱠᱷᱟᱛᱨᱟ ᱢᱤᱫ ᱧᱤᱫᱟᱹ ᱞᱮ ᱮᱱᱮᱡ ᱟᱠᱟᱫᱼᱟ, ᱢᱟᱱᱮ ᱮᱱ ᱨᱮᱦᱚᱸ ᱡᱟᱹᱯᱤᱫ ᱜᱮ ᱵᱟᱭ ᱦᱤᱡᱩᱜ ᱠᱟᱱᱟ, ᱟᱨᱦᱚᱸ ᱮᱱᱮᱡ ᱥᱟᱱᱟ ᱠᱟᱱᱟ᱾ ᱟᱨ ᱱᱚᱝᱠᱟᱛᱮ ᱪᱟᱞᱟᱜ ᱠᱟᱱᱟᱞᱮ, ᱢᱟᱱᱮ ᱪᱟᱞᱟᱜ ᱠᱟᱱᱟᱞᱮ ᱱᱟᱦᱟᱜ᱾ ᱟᱨ ᱱᱚᱰᱮ ᱱᱚᱣᱟ ᱫᱚ ᱥᱩᱯᱟᱨ ᱯᱷᱟᱭᱤᱱ ᱦᱩᱲᱩ ᱠᱟᱱᱟ᱾ ᱟᱨ ᱱᱚᱣᱟ ᱦᱩᱲᱩ ᱨᱮᱱᱟᱜ ᱪᱟᱣᱞᱮ ᱯᱮ ᱡᱚᱢᱟ ᱥᱮ, ᱮᱠᱫᱚᱢ ᱫᱟᱲᱮ ᱜᱮ ᱵᱟᱭ ᱪᱟᱵᱟᱜ ᱛᱟᱯᱮᱭᱟ᱾ ᱪᱮᱫ ᱨᱟᱡᱟ? ᱥᱩᱯᱟᱨ ᱯᱷᱟᱭᱤᱱ ᱮᱢ ᱡᱚᱢᱟ? ᱦᱳᱭ᱾ ᱛᱚᱵᱮ ᱜᱟᱛᱮ ᱠᱚ, ᱛᱮᱦᱮᱧᱟᱜ ᱢᱟᱦᱚᱞ ᱫᱚ ᱱᱚᱜᱼᱚ ᱱᱚᱝᱠᱟ᱾ ᱡᱚᱛᱚ ᱯᱮᱲᱟ ᱠᱚᱠᱚ ᱪᱟᱞᱟᱣ ᱪᱟᱵᱟ ᱟᱠᱟᱱᱟ, ᱦᱮᱸ ᱥᱮ? ᱟᱨ ᱴᱷᱤᱠ ᱜᱮᱭᱟ, ᱱᱚᱜᱼᱚ ᱱᱚᱝᱠᱟ ᱫᱟᱠᱟ ᱡᱚᱢ ᱠᱟᱛᱮ ᱜᱮ ᱱᱟᱜ ᱪᱟᱞᱟᱜ ᱦᱩᱭᱩᱜᱼᱟ᱾ ᱟᱨ ᱦᱟᱱᱛᱮ ᱨᱮ ᱛᱟᱭᱚᱢ ᱥᱮᱫ ᱨᱮ ᱥᱟᱸᱜᱟᱛ ᱠᱩᱲᱤ ᱛᱟᱠᱚ ᱢᱮᱱᱟᱜ ᱠᱚᱣᱟ, ᱩᱱᱠᱩ ᱧᱮᱞ ᱫᱟᱲᱮᱭᱟᱠᱚ ᱠᱟᱱᱟ ᱯᱮ, ᱩᱭᱩᱝᱮᱜᱼᱟ ᱠᱚ᱾ ᱴᱷᱤᱠ ᱜᱮᱭᱟ᱾ ᱛᱚᱵᱮ ᱛᱮᱦᱮᱧ ᱫᱚ ᱱᱟᱜ ᱵᱟᱯᱞᱟ ᱨᱮᱱᱟᱜ ᱫᱚᱥᱟᱨ ᱫᱤᱱ ᱠᱟᱱᱟ ᱱᱟᱜ, ᱟᱨ ᱵᱟᱥᱠᱮ ᱫᱤᱱ ᱠᱟᱱᱟ ᱱᱟᱜ᱾ ᱟᱨ ᱛᱮᱦᱮᱧ ᱥᱮᱛᱟᱜ ᱱᱤᱛᱚᱜ ᱱᱟᱜ ᱫᱟᱠᱟ ᱠᱚ ᱨᱮᱸᱜᱮᱡ ᱠᱟᱱᱟ ᱥᱮ, ᱟᱫᱚ ᱩᱱᱤ ᱛᱮᱧᱟᱝ ᱦᱚᱲ ᱞᱟᱹᱭᱮᱫᱼᱟᱭ, "ᱱᱟᱥᱛᱟᱜ ᱯᱮ᱾" ᱪᱮᱫ ᱱᱟᱥᱛᱟᱭᱟ ᱛᱮᱧᱟᱝ? ᱰᱟᱭᱨᱮᱠᱴ ᱡᱚᱢ ᱟᱞᱮ ᱫᱟᱠᱟ᱾ ᱮᱱᱠᱷᱟᱱ ᱱᱚᱜᱼᱚᱭ ᱥᱟᱨᱮᱡ ᱟᱠᱟᱱ ᱜᱮᱭᱟ ᱦᱚᱞᱟᱱ᱾ ᱥᱟᱹᱨᱤᱜᱮ ᱜᱟᱛᱮ ᱠᱚ, ᱫᱚᱢᱮ ᱫᱟᱠᱟ ᱨᱮᱸᱜᱮᱡ ᱠᱟᱱᱟ, ᱵᱟᱲᱟᱭᱟ ᱯᱮ? ᱟᱨ ᱫᱟᱠᱟ ᱡᱚᱢ ᱞᱟᱹᱜᱤᱫ ᱜᱮ ᱦᱚᱞᱟᱱᱟᱜ ᱡᱟᱭᱜᱟ ᱨᱮ ᱦᱮᱡ ᱦᱩᱭ ᱠᱟᱱᱟ᱾ ᱟᱨ ᱯᱮᱲᱟ ᱠᱚᱢᱟ ᱡᱚᱛᱚ ᱠᱚ ᱪᱟᱞᱟᱣ ᱪᱟᱵᱟ ᱟᱠᱟᱱᱟ, ᱟᱞᱮ ᱜᱮ ᱯᱮᱲᱟ ᱢᱮᱱᱟᱜ ᱞᱮᱭᱟ᱾ ᱱᱩᱭ ᱦᱤᱞᱤ ᱢᱮᱱᱟᱭᱟ ᱵᱟᱹᱵᱩ, ᱦᱟᱭ ᱢᱮ᱾ ᱵᱟᱨ ᱠᱟᱛᱷᱟ ᱞᱟᱹᱭ ᱢᱮ, ᱪᱮᱫ ᱞᱮᱠᱟ ᱦᱚᱞᱟ ᱮᱱᱡᱚᱭ ᱦᱩᱭᱱᱟ? ᱤᱧ ᱫᱟᱫᱟ ᱵᱟᱯᱞᱟ ᱚᱲᱟᱜ ᱞᱮ ᱦᱮᱡ ᱟᱠᱟᱱᱟ, ᱢᱟᱢᱚ ᱚᱲᱟᱜ᱾ ᱚ ᱦᱚᱸ᱾ ᱵᱟᱯᱞᱟᱭ ᱠᱟᱱᱟᱞᱮ ᱤᱧ ᱫᱟᱫᱟ᱾ ᱟᱹᱰᱤ ᱠᱷᱩᱥᱤ, ᱦᱚᱞᱟ ᱫᱚᱢᱮ ᱞᱮ ᱮᱱᱮᱡ ᱠᱮᱜᱼᱟ᱾ ᱯᱮᱲᱟ ᱠᱚᱠᱚ ᱦᱮᱡ ᱠᱟᱱᱟ, ᱤᱧ ᱛᱮᱧᱟᱝ ᱛᱟᱠᱚ᱾ ᱚ ᱦᱚᱸ᱾ ᱟᱨ ᱱᱩᱭ ᱤᱨᱤᱞᱤᱧ ᱠᱚᱲᱟᱧ ᱟᱹᱜᱩ ᱟᱠᱟᱫᱮᱭᱟ᱾ ᱤᱧ ᱫᱚ ᱤᱨᱤᱞᱤᱧ ᱠᱚᱲᱟ ᱠᱟᱹᱱᱟᱹᱧ᱾ ᱦᱳᱭ᱾ ᱟᱨ ᱨᱮᱸᱜᱮᱡ ᱠᱟᱱᱟ, ᱫᱟᱠᱟ ᱮᱢᱟ ᱞᱮ ᱢᱮ᱾ ᱫᱟᱠᱟ ᱮᱢᱟ ᱠᱚ ᱠᱟᱹᱱᱟᱹᱧ, ᱨᱮᱸᱜᱮᱡ ᱠᱚᱣᱟ, ᱠᱷᱟᱹᱡᱟᱹᱲᱤ ᱵᱟᱠᱚ ᱡᱚᱢᱮᱜᱼᱟ᱾ ᱦᱚᱞᱟ ᱪᱮᱫ ᱠᱚ ᱥᱟᱨᱮᱡ ᱟᱠᱟᱱ ᱦᱚᱞᱟ ᱱᱟᱜ? ᱦᱚᱞᱟᱱᱟᱜ ᱥᱟᱨᱮᱡ ᱜᱮ ᱡᱤᱞ ᱩᱛᱩ, ᱫᱟᱹᱞ ᱩᱛᱩ, ᱟᱨ ᱯᱩᱨᱤ ᱠᱚ, ᱵᱩᱸᱫᱤᱭᱟᱹ ᱠᱚ ᱛᱤᱱᱟᱹᱜ ᱥᱟᱨᱮᱡ ᱟᱠᱟᱱᱟ, ᱚᱱᱟᱜᱮ ᱧᱮᱞᱮᱜᱼᱟ᱾ ᱟᱪᱪᱷᱟ, ᱴᱷᱤᱠ ᱜᱮᱭᱟ, ᱡᱟᱦᱟᱸ ᱢᱮᱱᱟᱜᱼᱟ ᱡᱚᱛᱚ ᱟᱹᱜᱩᱭ ᱢᱮ, ᱫᱚᱢᱮ ᱨᱮᱸᱜᱮᱡ ᱠᱟᱱᱟ᱾ ᱴᱷᱤᱠ ᱜᱮ, ᱴᱷᱤᱠ ᱜᱮ᱾